ᱟᱨ ᱚᱱᱟᱛᱮ ᱡᱤᱥᱩ ᱢᱟᱹᱥᱤ ᱢᱮᱱᱫᱟ ᱡᱮ, "ᱤᱧ ᱚᱠᱟ ᱯᱤᱴᱷᱟᱹᱧ ᱮᱢᱟ ᱯᱮ ᱠᱟᱱ, ᱚᱱᱟ ᱯᱮ ᱡᱚᱢ ᱞᱮᱠᱷᱟᱡ ᱫᱚ ᱵᱟᱯᱮ ᱜᱚᱡᱚᱜᱼᱟ᱾" ᱢᱟᱱᱱᱟ ᱯᱨᱚᱵᱷᱩ ᱟᱯᱮ ᱥᱟᱶᱛᱮᱭ ᱛᱟᱦᱮᱱ ᱢᱟ ᱟᱨ ᱟᱢ ᱥᱟᱶᱛᱮ ᱦᱚᱸ᱾ ᱥᱚᱱᱚᱛ ᱡᱚᱦᱚᱱᱮ ᱚᱞ ᱟᱠᱟᱫ ᱞᱮᱠᱟ ᱵᱷᱟᱹᱜᱤ ᱥᱚᱢᱵᱟᱫ᱾ ᱮ ᱯᱨᱚᱵᱷᱩ, ᱟᱢᱟᱜ ᱢᱚᱦᱤᱢᱟ ᱦᱩᱭᱩᱜ ᱢᱟ᱾ ᱚᱱᱟᱛᱮ ᱡᱤᱦᱩᱫᱤ ᱠᱚᱫᱚ ᱩᱱᱤ ᱵᱤᱨᱩᱫᱷ ᱨᱮᱠᱚ ᱠᱟᱨᱟᱡ ᱠᱩᱨᱩᱡ ᱮᱱᱟ᱾ ᱮᱱᱛᱮ ᱮ ᱢᱮᱱ ᱞᱮᱫᱟ, "ᱤᱧ ᱠᱟᱱ ᱜᱤᱭᱟᱹᱧ ᱥᱮᱨᱢᱟ ᱠᱷᱚᱱ ᱟᱬᱜᱚ ᱦᱮᱡ ᱟᱠᱟᱱ ᱯᱤᱴᱷᱟᱹ ᱫᱚ᱾" ᱩᱱᱠᱩ ᱠᱚ ᱢᱮᱱᱮᱫ ᱠᱟᱱ ᱛᱟᱦᱮᱸ ᱠᱟᱱᱟ, "ᱪᱮᱫ ᱱᱩᱭ ᱫᱚ ᱡᱳᱥᱮᱯ ᱨᱮᱱ ᱦᱚᱯᱚᱱ ᱡᱤᱥᱩ ᱫᱚᱭ ᱵᱟᱝ ᱠᱟᱱᱟ? ᱚᱱᱮ ᱚᱠᱚᱭ ᱨᱮᱱ ᱮᱸᱜᱟᱛ ᱟᱯᱟᱛ ᱟᱵᱚ ᱫᱚᱵᱚᱱ ᱵᱟᱰᱟᱭ ᱟᱠᱟᱫ ᱠᱤᱱ ᱜᱮ᱾ ᱪᱤᱠᱟᱹᱛᱮ ᱩᱱᱤ ᱫᱚ ᱛᱚᱵᱮᱭ ᱢᱮᱱ ᱫᱟᱲᱮᱭᱟᱜ ᱠᱟᱱᱟ, 'ᱤᱧ ᱫᱚ ᱥᱮᱨᱢᱟ ᱠᱷᱚᱱᱤᱧ ᱟᱬᱜᱚ ᱦᱮᱡ ᱟᱠᱟᱱᱟ' ᱢᱮᱱᱛᱮ ᱫᱚ?" ᱡᱤᱥᱩᱭ ᱨᱚᱲ ᱨᱩᱣᱟᱹᱲᱟᱫ ᱠᱚᱣᱟ, "ᱟᱯᱮ ᱟᱯᱮ ᱛᱟᱞᱟᱨᱮ ᱟᱞᱚᱯᱮ ᱠᱟᱨᱟᱡ ᱠᱩᱨᱩᱡᱚᱜᱼᱟ᱾ ᱚᱠᱚᱭ ᱦᱚᱸ ᱤᱧ ᱴᱷᱮᱱ ᱵᱟᱭ ᱦᱮᱡ ᱫᱟᱲᱮᱭᱟᱜᱼᱟ, ᱛᱤᱱ ᱦᱟᱹᱵᱤᱡ ᱠᱩᱞ ᱟᱠᱟᱫᱤᱧᱤᱡ ᱵᱟᱵᱟ ᱦᱚᱛᱮᱡ ᱛᱮ ᱩᱱᱤ ᱵᱟᱭ ᱚᱨ ᱚᱪᱚ, ᱟᱨ ᱤᱧ ᱫᱚ ᱩᱱᱤ ᱦᱚᱲ ᱥᱮᱥ ᱫᱤᱱ ᱨᱮᱧ ᱡᱮᱣᱮᱫ ᱵᱮᱨᱮᱫᱮᱭᱟ᱾ ᱱᱟᱹᱵᱤ ᱠᱚᱠᱚ ᱚᱞ ᱟᱠᱟᱫᱟ, ᱥᱟᱱᱟᱢ ᱠᱚᱜᱮ ᱤᱥᱥᱚᱨ ᱦᱚᱛᱮᱡ ᱛᱮᱠᱚ ᱪᱮᱫ ᱚᱪᱚᱜᱼᱟ᱾ ᱵᱟᱵᱟ ᱴᱷᱮᱱ ᱟᱸᱡᱚᱢ ᱟᱨ ᱠᱚ ᱪᱮᱫ ᱟᱠᱟᱣᱟᱱ ᱢᱤᱫ ᱠᱮ ᱢᱤᱫ ᱦᱚᱲ ᱫᱚ ᱤᱧ ᱴᱷᱮᱱ ᱠᱚ ᱦᱤᱡᱩᱜᱼᱟ᱾ ᱱᱚᱣᱟᱛᱮ ᱵᱟᱝ ᱵᱩᱡᱷᱟᱹᱣᱚᱜ ᱠᱟᱱᱟ, ᱡᱟᱦᱟᱸᱭ ᱵᱟᱵᱟ ᱠᱚ ᱧᱮᱞ ᱟᱠᱟᱫᱮᱭᱟ ᱢᱮᱱᱛᱮ ᱤᱥᱥᱚᱨ ᱴᱷᱮᱱ ᱠᱷᱚᱱᱤᱡ ᱪᱷᱟᱰᱟ, ᱩᱱᱤ ᱜᱮ ᱵᱟᱵᱟ ᱫᱚᱭ ᱧᱮᱞ ᱟᱠᱟᱫᱮᱭᱟ᱾ ᱥᱟᱹᱨᱤ ᱥᱟᱹᱨᱤ ᱜᱤᱧ ᱢᱮᱛᱟᱯᱮ ᱠᱟᱱᱟ, ᱯᱟᱹᱛᱭᱟᱹᱣ ᱠᱟᱱᱤᱡ ᱫᱚ ᱡᱟᱭᱡᱩᱜᱽ ᱡᱤᱭᱚᱱ ᱢᱮᱱᱟᱜ ᱛᱟᱭᱟ᱾ ᱤᱧ ᱫᱚᱧ ᱡᱤᱭᱚᱱ ᱯᱤᱴᱷᱟᱹ ᱠᱟᱱᱟ᱾ ᱟᱯᱮᱨᱮᱱ ᱦᱟᱯᱲᱟᱢ ᱠᱚᱫᱚ ᱦᱟᱦᱟᱝᱠᱟᱨ ᱨᱮ ᱢᱟᱱᱱᱟ ᱠᱚ ᱡᱚᱢ ᱞᱟᱜᱼᱟ ᱟᱨ ᱠᱚ ᱜᱚᱡ ᱮᱱᱟ᱾ ᱢᱮᱱᱠᱷᱟᱱ ᱱᱚᱣᱟ ᱫᱚ ᱥᱮᱨᱢᱟ ᱠᱷᱚᱱ ᱟᱬᱜᱚ ᱦᱤᱡᱩᱜ ᱠᱟᱱ ᱯᱤᱴᱷᱟᱹ ᱠᱟᱱᱟ, ᱡᱮᱢᱚᱱ ᱱᱚᱣᱟᱭᱮ ᱡᱚᱢ ᱦᱚᱲ ᱫᱚ ᱟᱞᱚᱭ ᱜᱩᱡᱩᱜ᱾ ᱥᱮᱨᱢᱟ ᱠᱷᱚᱱ ᱟᱬᱜᱚ ᱦᱮᱡ ᱟᱠᱟᱱ ᱡᱤᱣᱮᱫ ᱯᱤᱴᱷᱟᱹ ᱫᱚᱧ ᱤᱧ ᱠᱟᱱ ᱜᱮᱭᱟ᱾ ᱡᱟᱦᱟᱸᱭ ᱱᱚᱣᱟ ᱯᱤᱴᱷᱟᱹᱭ ᱡᱚᱢ ᱠᱷᱟᱱ ᱡᱟᱭᱡᱩᱜᱽ ᱦᱟᱹᱵᱤᱡ ᱡᱤᱣᱮᱫ ᱮ ᱛᱟᱦᱮᱱᱟ᱾ ᱟᱨ ᱫᱷᱟᱹᱨᱛᱤ ᱨᱮᱱ ᱠᱚᱣᱟᱜ ᱡᱤᱭᱚᱱ ᱞᱟᱹᱜᱤᱫ ᱤᱧᱤᱧ ᱮᱢᱚᱜ ᱠᱟᱱ ᱯᱤᱴᱷᱟᱹ ᱫᱚ ᱤᱧᱟᱹᱜ ᱡᱤᱞ ᱠᱟᱱᱟ᱾ ᱱᱚᱣᱟ ᱜᱮ ᱟᱵᱚ ᱞᱟᱹᱜᱤᱫ ᱯᱨᱚᱵᱷᱩ ᱡᱤᱥᱩ ᱠᱷᱨᱤᱥᱴᱟᱜ ᱵᱷᱟᱹᱜᱤ ᱥᱚᱢᱵᱟᱫ ᱫᱚ᱾ ᱠᱷᱨᱤᱥᱴ ᱨᱮᱱ ᱫᱩᱞᱟᱹᱲᱤᱭᱟᱹ ᱵᱚᱭᱦᱟ ᱢᱤᱥᱨᱟ ᱠᱚ, ᱟᱵᱚ ᱢᱟᱱᱣᱟ ᱠᱚ ᱢᱩᱫᱽᱨᱮ ᱟᱵᱚ ᱫᱚᱵᱚᱱ ᱡᱚᱠᱷᱟᱜᱼᱟ᱾ ᱟᱵᱚ ᱫᱚᱵᱚᱱ ᱡᱚᱠᱷᱟᱜᱼᱟ ᱡᱮ ᱦᱟᱹᱱᱤ ᱥᱚᱸᱜᱮ, ᱱᱩᱭ ᱥᱚᱸᱜᱮ, ᱩᱱᱤ ᱫᱚᱭ ᱠᱤᱥᱟᱹᱬ ᱜᱮᱭᱟ, ᱱᱩᱭ ᱫᱚᱭ ᱨᱮᱸᱜᱮᱡ ᱜᱮᱭᱟ, ᱱᱩᱭ ᱫᱚ ᱟᱹᱰᱤ ᱢᱚᱡᱮ ᱧᱮᱞᱚᱜ ᱠᱟᱱᱟ, ᱱᱩᱭ ᱫᱚ ᱢᱚᱡᱽ ᱵᱟᱭ ᱧᱮᱞᱚᱜ ᱠᱟᱱᱟ᱾ ᱟᱨ ᱱᱚᱣᱟ ᱡᱚᱠᱷᱟ ᱨᱮᱱᱟᱜ ᱵᱚᱞᱮ ᱟᱭᱢᱟ ᱢᱮᱱᱟᱜᱼᱟ᱾ ᱯᱷᱚᱨᱫᱚᱢ ᱵᱮᱱᱟᱣ ᱞᱮᱠᱷᱟᱡ ᱱᱚᱣᱟ ᱡᱚᱠᱷᱟ ᱨᱮᱱᱟᱜ ᱟᱭᱢᱟ ᱢᱮᱱᱟᱜᱼᱟ᱾ ᱠᱷᱨᱤᱥᱴᱟᱱ ᱫᱩᱞᱟᱹᱲᱤᱭᱟᱹ ᱵᱚᱭᱦᱟ ᱢᱤᱥᱨᱟ ᱠᱚ, ᱛᱚᱵᱮ ᱛᱤᱦᱤᱧᱟᱜ ᱵᱷᱟᱹᱜᱤ ᱥᱚᱢᱵᱟᱫ ᱨᱮ ᱚᱠᱟᱴᱟᱜ ᱠᱟᱛᱷᱟ ᱟᱢᱟᱜ ᱚᱱᱛᱚᱨ ᱨᱮ ᱡᱟᱜ ᱮᱱᱟ? ᱮᱱᱛᱮ ᱡᱤᱥᱩᱭ ᱢᱮᱱᱫᱟ, "ᱤᱧ ᱠᱟᱱ ᱜᱤᱭᱟᱹᱧ ᱡᱤᱭᱚᱱ ᱯᱤᱴᱷᱟᱹ, ᱥᱤᱨᱢᱟ ᱠᱷᱚᱱ ᱤᱧ ᱦᱮᱡ ᱟᱠᱟᱱ᱾" ᱟᱨ ᱱᱚᱣᱟ ᱠᱟᱛᱷᱟ ᱟᱸᱡᱚᱢ ᱠᱟᱛᱮ ᱡᱤᱦᱩᱫᱤ ᱠᱚᱫᱚ ᱵᱟᱠᱚ ᱵᱟᱛᱟᱣ ᱫᱟᱲᱮᱭᱟᱫᱟ᱾ ᱟᱨ ᱤᱱᱟᱹ ᱠᱟᱛᱮ ᱵᱚᱱ ᱧᱮᱞ ᱮᱫᱟ, ᱡᱤᱥᱩ ᱩᱱᱠᱩᱭ ᱢᱮᱛᱟ ᱠᱚ ᱠᱟᱱᱟ, "ᱟᱞᱚᱯᱮ ᱠᱟᱨᱟᱡ ᱠᱩᱨᱩᱡᱚᱜᱼᱟ, ᱢᱮᱱᱠᱷᱟᱱ ᱤᱥᱥᱚᱨ ᱵᱟᱵᱟ ᱴᱷᱮᱡ ᱠᱷᱚᱡ ᱥᱤᱠᱷᱟᱹᱣᱱᱟ ᱧᱟᱢ ᱠᱟᱛᱮ ᱡᱟᱦᱟᱸᱭ ᱠᱚ ᱦᱤᱡᱩᱜ ᱠᱟᱱᱟ, ᱩᱱᱠᱩ ᱫᱚ ᱤᱧ ᱠᱚ ᱟᱛᱟᱝ ᱤᱧᱟᱹ᱾" ᱮᱱᱛᱮ ᱱᱚᱣᱟ ᱫᱚ ᱢᱟᱨᱮ ᱱᱤᱭᱚᱢ ᱨᱮ ᱚᱞ ᱟᱠᱟᱱᱟ ᱱᱟᱹᱵᱤ ᱠᱚ ᱦᱚᱛᱮᱡ ᱛᱮ᱾ ᱟᱨ ᱚᱱᱟᱛᱮ ᱡᱤᱥᱩ ᱢᱟᱹᱥᱤ ᱢᱮᱱᱫᱟ ᱡᱮ, "ᱤᱧ ᱚᱠᱟ ᱯᱤᱴᱷᱟᱹᱧ ᱮᱢᱟ ᱯᱮ ᱠᱟᱱ, ᱚᱱᱟ ᱯᱮ ᱡᱚᱢ ᱞᱮᱠᱷᱟᱡ ᱫᱚ ᱵᱟᱯᱮ ᱜᱚᱡᱚᱜᱼᱟ᱾ ᱢᱟᱱᱱᱟ ᱦᱟᱦᱟᱝᱠᱟᱨ ᱨᱮ ᱟᱯᱮᱨᱮᱱ ᱦᱟᱯᱲᱟᱢ ᱠᱚ ᱚᱠᱟ ᱠᱚ ᱡᱚᱢ ᱞᱮᱫ, ᱚᱱᱟ ᱡᱚᱢ ᱠᱟᱛᱮ ᱩᱱᱠᱩ ᱠᱚ ᱜᱚᱡ ᱮᱱᱟ᱾ ᱢᱮᱱᱠᱷᱟᱱ ᱤᱧ ᱫᱚ ᱤᱧᱟᱹᱜ ᱦᱚᱲᱢᱚ ᱟᱨ ᱢᱟᱭᱟᱝ ᱤᱧ ᱮᱢᱟ ᱯᱮᱭᱟ ᱯᱤᱴᱷᱟᱹ ᱨᱩᱯ ᱛᱮ᱾" ᱛᱚᱵᱮ ᱛᱮᱦᱮᱧᱟᱜ ᱱᱚᱣᱟ ᱵᱷᱟᱹᱜᱤ ᱥᱚᱢᱵᱟᱫ ᱨᱮ ᱚᱠᱟᱴᱟᱜ ᱥᱤᱠᱷᱟᱹᱣᱱᱟ ᱵᱚᱱ ᱦᱟᱛᱟᱣᱟ? ᱥᱤᱠᱷᱟᱹᱣᱱᱟ ᱫᱚ ᱱᱤᱭᱟᱹ ᱜᱮ, ᱱᱚᱜᱼᱚᱭ ᱤᱧ ᱞᱟᱹᱭ ᱠᱮᱫ ᱡᱚᱠᱷᱟ᱾ ᱦᱟᱹᱱᱤ ᱫᱚᱭ ᱢᱚᱡᱽ ᱜᱮᱭᱟ, ᱱᱩᱭ ᱫᱚᱭ ᱵᱟᱹᱲᱤᱡ ᱜᱮᱭᱟ, ᱦᱟᱹᱱᱤ ᱫᱚᱭ ᱠᱤᱥᱟᱹᱬ ᱜᱮᱭᱟ, ᱱᱩᱭ ᱫᱚᱭ ᱨᱮᱸᱜᱮᱡ ᱜᱮᱭᱟ, ᱚᱱᱮ ᱡᱚᱠᱷᱟ᱾ ᱟᱫᱚ ᱛᱮᱦᱮᱧᱟᱜ ᱨᱮᱵᱚᱱ ᱧᱮᱞᱟ ᱚᱱᱟ ᱡᱚᱠᱷᱟ, ᱡᱮ ᱱᱩᱠᱩ ᱡᱤᱦᱩᱫᱤ ᱠᱚᱫᱚ ᱡᱤᱥᱩ ᱥᱚᱸᱜᱮ ᱠᱚ ᱡᱚᱠᱷᱟᱜ ᱠᱟᱱᱟ᱾ ᱩᱱᱤ ᱡᱮ ᱤᱥᱥᱚᱨ ᱠᱟᱱᱟ ᱢᱮᱱᱛᱮ, ᱩᱱᱤ ᱡᱮ ᱫᱟᱲᱮ ᱢᱮᱱᱟᱜ ᱛᱟᱭᱟ ᱥᱮᱨᱢᱟ ᱨᱮᱱᱟᱜ, ᱚᱱᱟ ᱵᱟᱠᱚ ᱧᱮᱞ ᱴᱷᱤᱠ ᱫᱟ᱾ ᱡᱤᱥᱩ ᱢᱟᱹᱥᱤ ᱡᱮ ᱵᱟᱵᱟᱧᱪᱟᱣᱤᱡ ᱠᱟᱱᱟ, ᱚᱱᱟ ᱵᱟᱠᱚ ᱧᱮᱞ ᱴᱷᱤᱠ ᱫᱟ᱾ ᱩᱱᱠᱩ ᱠᱚ ᱢᱮᱱᱫᱟ ᱡᱮ ᱱᱩᱭ ᱡᱤᱥᱩ ᱫᱚ ᱟᱵᱚ ᱱᱚᱣᱟ ᱟᱛᱳ ᱨᱮᱱ ᱫᱚᱭ ᱵᱟᱝ ᱠᱟᱱᱟ, ᱡᱳᱥᱮᱯ ᱟᱨ ᱢᱮᱨᱤ ᱨᱮᱱ ᱜᱤᱫᱽᱨᱟᱹ ᱫᱚᱭ ᱵᱟᱝ ᱠᱟᱱᱟ, ᱟᱨ ᱩᱱᱤ ᱨᱮᱱ ᱵᱚᱭᱦᱟ ᱢᱤᱥᱨᱟ ᱠᱚᱫᱚ ᱪᱮᱫ ᱱᱚᱣᱟ ᱟᱵᱚ ᱥᱚᱸᱜᱮ ᱱᱚᱣᱟ ᱟᱛᱳ ᱨᱮ ᱵᱟᱹᱱᱩᱜ ᱠᱚᱣᱟ? ᱛᱚᱵᱮ ᱱᱩᱠᱩ ᱠᱚ ᱵᱟᱨᱟᱵᱟᱹᱨᱤᱜ ᱠᱟᱱᱟ᱾ ᱱᱩᱠᱩ ᱠᱚ ᱵᱟᱨᱟᱵᱟᱹᱨᱤᱜ ᱠᱟᱱᱟ ᱡᱤᱥᱩ ᱥᱚᱸᱜᱮ, ᱟᱨ ᱚᱱᱟᱛᱮ ᱩᱱᱤ ᱠᱚ ᱠᱟᱹᱴᱤᱡ ᱫᱮᱭᱟ, ᱵᱮᱢᱟᱱᱚᱛ ᱫᱮᱭᱟ᱾ ᱡᱤᱥᱩ ᱫᱚ ᱩᱱᱠᱩᱣᱟᱜ ᱠᱟᱛᱷᱟ ᱨᱮ ᱵᱟᱭ ᱪᱟᱞᱟᱜ ᱠᱟᱱᱟ, ᱵᱚᱨᱚᱝ ᱮ ᱢᱮᱛᱟ ᱠᱚ ᱠᱟᱱᱟ, "ᱪᱮᱫ ᱯᱮ ᱠᱟᱨᱟᱡ ᱠᱩᱨᱩᱡᱚᱜ ᱠᱟᱱᱟ? ᱤᱧ ᱠᱟᱱ ᱜᱤᱭᱟᱹᱧ ᱡᱤᱭᱚᱱ ᱯᱤᱴᱷᱟᱹ, ᱢᱤᱫ ᱠᱮ ᱢᱤᱫ ᱦᱚᱲ ᱡᱟᱦᱟᱸᱭ ᱱᱚᱣᱟ ᱡᱤᱭᱚᱱ ᱯᱤᱴᱷᱟᱹ ᱠᱚ ᱟᱛᱟᱝ ᱮᱫ, ᱩᱱᱠᱩ ᱫᱚ ᱡᱚᱢ ᱠᱟᱛᱮ ᱵᱟᱠᱚ ᱜᱚᱡᱚᱜᱼᱟ᱾" ᱟᱨ ᱮ ᱢᱮᱱᱫᱟ, ᱱᱚᱣᱟ ᱠᱚ ᱥᱤᱠᱷᱟᱹᱣᱱᱟ ᱫᱚ ᱵᱟᱵᱟ ᱤᱥᱥᱚᱨ ᱜᱮ ᱢᱤᱫ ᱠᱮ ᱢᱤᱫ ᱦᱚᱲᱮ ᱮᱢᱟ ᱠᱚᱣᱟ, ᱟᱨ ᱩᱱᱠᱩ ᱫᱚ ᱤᱧᱟᱹᱜ ᱠᱟᱛᱷᱟ ᱠᱚ ᱟᱸᱡᱚᱢᱟ ᱟᱨ ᱤᱧ ᱴᱷᱮᱱ ᱠᱚ ᱦᱤᱡᱩᱜᱼᱟ᱾ ᱟᱫᱚ ᱚᱱᱟ ᱞᱮᱠᱟᱛᱮ ᱛᱮᱦᱮᱧ ᱟᱵᱚ ᱵᱚᱱ ᱧᱮᱞᱟ ᱡᱮ ᱟᱵᱚ ᱦᱚᱸ ᱡᱚᱠᱷᱚᱱ ᱵᱚᱱ ᱡᱚᱠᱷᱟᱜᱼᱟ, ᱤᱥᱥᱚᱨ ᱵᱚᱱ ᱦᱤᱲᱤᱧ ᱜᱮᱭᱟ᱾ ᱟᱫᱚ ᱤᱧ ᱟᱨ ᱟᱢ ᱟᱞᱟᱝ ᱞᱟᱝ ᱤᱥᱥᱚᱨᱚᱜ ᱠᱟᱱᱟ, ᱟᱞᱟᱝᱟᱜ ᱴᱟᱠᱟ ᱢᱮᱱᱟᱜ ᱛᱮ, ᱟᱞᱟᱝᱟᱜ ᱫᱟᱲᱮ ᱢᱮᱱᱟᱜ ᱛᱮ᱾ ᱟᱨ ᱟᱞᱟᱝ ᱡᱚᱠᱷᱚᱱ ᱞᱟᱝ ᱤᱥᱥᱚᱨᱚᱜ ᱠᱟᱱᱟ, ᱛᱚᱵᱮ ᱤᱥᱥᱚᱨ ᱡᱮ ᱟᱞᱟᱝ ᱮ ᱥᱤᱨᱡᱟᱹᱣ ᱟᱠᱟᱫ ᱞᱟᱝ, ᱚᱱᱟ ᱫᱚᱞᱟᱝ ᱦᱤᱲᱤᱧ ᱮᱫᱟ᱾ ᱤᱧ ᱫᱚᱧ ᱤᱥᱥᱚᱨ ᱫᱚᱧ ᱵᱟᱝ ᱠᱟᱱᱟ, ᱟᱢ ᱦᱚᱸ ᱤᱥᱥᱚᱨ ᱫᱚᱢ ᱵᱟᱝ ᱠᱟᱱᱟ, ᱢᱮᱱᱠᱷᱟᱱ ᱟᱵᱚᱣᱟᱜ ᱠᱟᱛᱷᱟ ᱠᱟᱹᱢᱤ ᱛᱮ, ᱟᱵᱚᱣᱟᱜ ᱜᱟᱞᱢᱟᱨᱟᱣ ᱨᱮ, ᱵᱚᱞᱮ, ᱦᱮᱸ, ᱤᱧ ᱜᱤᱧ ᱵᱟᱰᱟᱭᱟ, ᱟᱢ ᱫᱚ ᱵᱟᱢ ᱵᱟᱰᱟᱭᱟ, ᱤᱧᱤᱧ ᱵᱟᱰᱟᱭᱟ ᱚᱠᱟᱴᱟᱜ ᱴᱷᱤᱠᱟ, ᱟᱫᱚ ᱤᱥᱥᱚᱨ ᱚᱠᱟᱴᱟᱜ ᱮ ᱵᱤᱪᱟᱹᱨᱟ, ᱟᱫᱚ ᱤᱧᱤᱧ ᱵᱤᱪᱟᱹᱨ ᱮᱫᱟ᱾ ᱚᱱᱮ ᱚᱱᱟ ᱛᱮᱦᱮᱧ ᱟᱵᱚᱣᱟᱜ ᱥᱚᱢᱟᱡᱽ ᱨᱮ, ᱟᱵᱚᱣᱟᱜ ᱜᱷᱟᱨᱚᱸᱡᱽ ᱨᱮ, ᱟᱵᱚ ᱥᱚᱸᱜᱮ ᱡᱚᱠᱷᱚᱱ ᱡᱟᱦᱟᱸᱭ ᱠᱚ ᱨᱚᱲ ᱮᱫᱟ, ᱟᱵᱚ ᱥᱚᱸᱜᱮ ᱡᱚᱠᱷᱚᱱ ᱡᱟᱦᱟᱸᱭ ᱥᱟᱞᱦᱟ ᱠᱚ ᱠᱚᱠᱚᱭ ᱠᱟᱱᱟ, ᱟᱫᱚ ᱤᱧᱤᱧ ᱤᱥᱥᱚᱨᱚᱜ ᱠᱟᱱᱟ, ᱤᱧᱤᱧ ᱵᱟᱰᱟᱭᱟ, ᱮᱱᱛᱮ ᱤᱧᱟᱹᱜ ᱠᱩᱨᱥᱤ ᱢᱮᱱᱟᱜᱼᱟ, ᱤᱧᱟᱹᱜ ᱴᱟᱠᱟ ᱢᱮᱱᱟᱜᱼᱟ, ᱮᱱᱛᱮ ᱤᱧ ᱫᱚ ᱚᱞᱚᱜ ᱯᱟᱲᱦᱟᱜ ᱦᱚᱲ ᱠᱟᱹᱱᱟᱹᱧ, ᱟᱫᱚ ᱤᱧ ᱫᱚᱧ ᱤᱥᱥᱚᱨ ᱮᱱᱟ᱾ ᱛᱟᱦᱞᱮ ᱱᱚᱰᱮ ᱵᱚᱱ ᱧᱮᱞ ᱮᱫᱟ ᱡᱮ ᱱᱩᱠᱩ ᱵᱚᱞᱮ ᱡᱤᱦᱩᱫᱤ ᱠᱚ ᱡᱤᱥᱩ ᱥᱚᱸᱜᱮ ᱠᱚ ᱵᱟᱨᱟᱵᱟᱨᱤᱜ ᱠᱟᱱᱟ᱾ ᱡᱤᱥᱩᱭ ᱵᱟᱵᱟᱧᱪᱟᱣᱤᱡ ᱠᱟᱱᱟ, ᱚᱱᱟ ᱫᱚ ᱵᱟᱠᱚ ᱢᱟᱱᱟᱣ ᱦᱟᱛᱟᱣ ᱫᱟᱲᱮᱭᱟᱜ ᱠᱟᱱᱟ᱾ ᱟᱨ ᱚᱱᱠᱟ ᱜᱮ ᱟᱵᱚ ᱦᱚᱸ ᱛᱤᱦᱤᱧ ᱜᱟᱯᱟ ᱫᱤᱱ ᱨᱮ ᱤᱧ ᱫᱚ ᱤᱥᱥᱚᱨᱤᱧ ᱦᱤᱲᱤᱧ ᱫᱮᱭᱟ, ᱤᱧ ᱫᱚ ᱤᱥᱥᱚᱨᱟᱜ ᱢᱮᱱ ᱡᱚᱝ ᱤᱧ ᱦᱤᱲᱤᱧ ᱫᱟ᱾ ᱡᱤᱥᱩ ᱱᱚᱰᱮᱭ ᱢᱮᱱᱫᱟ ᱡᱮ ᱤᱧ ᱫᱚ ᱥᱮᱨᱢᱟ ᱨᱮᱱᱟᱜ ᱯᱤᱴᱷᱟᱹᱧ ᱮᱢᱟ ᱯᱮᱭᱟ, ᱡᱤᱭᱚᱱ ᱯᱤᱴᱷᱟᱹ᱾ ᱟᱨ ᱚᱱᱟ ᱫᱚ ᱪᱮᱫ ᱞᱮᱠᱟ? ᱤᱧᱟᱹᱜ ᱡᱤᱝᱜᱤ ᱟᱯᱮ ᱞᱟᱹᱜᱤᱫ ᱤᱧ ᱟᱞᱟᱭᱟ᱾ ᱛᱚᱵᱮ ᱚᱱᱠᱟ ᱟᱵᱚ ᱡᱟᱦᱟᱸᱭ ᱟᱵᱚᱣᱟᱜ ᱡᱤᱝᱜᱤ ᱟᱞᱟᱭ ᱞᱟᱹᱜᱤᱫ ᱛᱮᱭᱟᱨ ᱢᱮᱱᱟᱜ ᱵᱚᱱᱟ? ᱛᱚᱵᱮ ᱟᱢ ᱡᱚᱠᱷᱚᱱᱮᱢ ᱤᱥᱥᱚᱨᱚᱜ ᱠᱟᱱᱟ, ᱟᱢ ᱡᱚᱠᱷᱚᱱ ᱤᱥᱥᱚᱨᱮᱢ ᱦᱤᱲᱤᱧ ᱫᱮᱭᱟ, ᱱᱚᱰᱮ ᱡᱤᱥᱩᱭ ᱞᱟᱹᱭᱫᱟ, ᱤᱧ ᱫᱚ ᱤᱧᱟᱹᱜ ᱡᱤᱭᱚᱱ ᱟᱯᱮ ᱞᱟᱹᱜᱤᱫ ᱤᱧ ᱟᱞᱟᱭᱟ᱾ ᱛᱚᱵᱮ ᱱᱚᱰᱮ ᱜᱮ ᱵᱚᱞᱮ ᱡᱩᱫᱟᱹ ᱠᱟᱹᱦᱱᱤ ᱫᱚ, ᱪᱮᱫ ᱟᱢ ᱫᱚ ᱡᱤᱥᱩ ᱨᱮᱱ ᱪᱮᱞᱟ ᱦᱩᱭ ᱠᱟᱛᱮ ᱡᱤᱥᱩᱣᱟᱜ ᱱᱚᱜᱼᱚᱭ ᱦᱚᱲᱢᱚ ᱟᱨ ᱢᱟᱭᱟᱝ ᱜᱤᱨᱡᱟᱹ ᱨᱮᱵᱚᱱ ᱟᱛᱟᱝ ᱮᱫ, ᱛᱚᱵᱮ ᱚᱱᱟ ᱟᱛᱟᱝ ᱠᱟᱛᱮ ᱪᱮᱫ ᱟᱢ ᱦᱚᱸ ᱩᱱᱤ ᱞᱮᱠᱟ ᱟᱢᱟᱜ ᱡᱤᱝᱜᱤ ᱟᱞᱟᱭ ᱞᱟᱹᱜᱤᱫ ᱛᱮᱭᱟᱨ ᱢᱮᱱᱟᱜ ᱢᱮᱭᱟ? ᱟᱨ ᱚᱱᱟ ᱠᱷᱟᱹᱛᱤᱨ ᱛᱮ ᱡᱤᱥᱩᱭ ᱢᱮᱱᱫᱟ, ᱤᱧ ᱠᱟᱱ ᱜᱤᱭᱟᱹᱧ ᱡᱤᱭᱚᱱ ᱯᱤᱴᱷᱟᱹ ᱥᱮᱨᱢᱟ ᱠᱷᱚᱱ ᱟᱬᱜᱚ ᱦᱮᱡ ᱟᱠᱟᱱ᱾ ᱟᱫᱚ ᱚᱱᱟ ᱠᱷᱟᱹᱛᱤᱨ ᱛᱮ ᱱᱚᱰᱮ ᱫᱚ ᱚᱠᱟᱴᱟᱜ ᱵᱚᱱ ᱫᱤᱥᱟᱹ ᱫᱚᱦᱚᱭᱟ? ᱡᱤᱥᱩ ᱫᱚ ᱟᱵᱚᱨᱮᱱ ᱵᱟᱵᱟᱧᱪᱟᱣᱤᱡ ᱠᱟᱱᱟᱭ, ᱡᱤᱥᱩ ᱫᱚ ᱟᱵᱚᱨᱮᱱ ᱢᱟᱢᱟᱨᱥᱟᱞᱤᱡ ᱠᱟᱱᱟᱭ, ᱟᱨ ᱩᱱᱤ ᱟᱭᱟᱜ ᱡᱤᱝᱜᱤ ᱟᱵᱚ ᱞᱟᱹᱜᱤᱫ ᱮ ᱟᱞᱟᱭ ᱮᱫᱟ᱾